ᱦᱟᱺᱰᱤ ᱧᱩ ᱠᱟᱛᱮ ᱴᱨᱮᱱ ᱠᱚ ᱪᱟᱞᱟᱣ ᱦᱚᱪᱚ ᱟᱢᱟ? ᱵᱟᱠᱚ ᱪᱟᱞᱟᱣ ᱦᱚᱪᱚ ᱟᱢᱟ᱾ ᱠᱟᱹᱨᱠᱷᱟᱱᱟ ᱨᱮᱠᱚ ᱪᱟᱹᱠᱨᱤ ᱦᱚᱪᱚ ᱟᱢᱟ? ᱵᱟᱠᱚ ᱪᱟᱹᱠᱨᱤ ᱦᱚᱪᱚ ᱟᱢᱟ᱾ ᱥᱠᱩᱞ ᱠᱚ ᱢᱟᱥᱴᱟᱨ ᱦᱚᱪᱚ ᱟᱢᱟ? ᱵᱟᱠᱚ ᱢᱟᱥᱴᱟᱨ ᱦᱚᱪᱚ ᱟᱢᱟ᱾ ᱚᱱᱟᱛᱮ ᱦᱟᱺᱰᱤ ᱫᱚ ᱡᱮᱛᱮ ᱦᱚᱲ ᱠᱚ ᱚᱪᱚᱜ ᱠᱮᱫᱟ, ᱟᱵᱚ ᱵᱟᱵᱚ ᱚᱪᱚᱜ ᱠᱟᱫᱟ, ᱚᱱᱟᱛᱮ ᱱᱤᱛ ᱟᱵᱚ ᱵᱚᱱ ᱜᱩᱡᱩᱜ ᱠᱟᱱᱟ᱾ ᱡᱮᱛᱮ ᱦᱚᱲ ᱠᱚ ᱞᱟᱹᱭᱟ, ᱦᱟᱺᱰᱤ ᱯᱟᱹᱣᱨᱟᱹ ᱵᱚᱞᱚ ᱠᱟᱛᱮ ᱥᱤᱢ ᱛᱟᱯᱟᱢ ᱟᱠᱷᱲᱟ ᱨᱮ ᱢᱟᱱᱟ ᱜᱮᱭᱟ, ᱦᱟᱺᱰᱤ ᱯᱟᱹᱣᱨᱟᱹ ᱵᱚᱞᱚ ᱠᱟᱛᱮ ᱡᱟᱛᱨᱟ ᱨᱮ ᱵᱚᱞᱚᱱ ᱢᱟᱱᱟ ᱜᱮᱭᱟ᱾ ᱱᱤᱛ ᱚᱠᱚᱭ ᱢᱮᱱᱫᱟ ᱦᱟᱺᱰᱤ ᱯᱟᱹᱣᱨᱟᱹ ᱫᱚ ᱟᱹᱰᱤ ᱵᱮᱥ ᱜᱮᱭᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱩ ᱫᱚᱠᱚ ᱢᱮᱱᱫᱟ ᱦᱟᱺᱰᱤ ᱵᱚᱱ ᱵᱟᱧᱪᱟᱣᱟ, ᱦᱟᱺᱰᱤ ᱵᱟᱧᱪᱟᱣ᱾ ᱚᱱᱟᱛᱮ ᱥᱟᱞᱠᱷᱟᱱ ᱢᱩᱨᱢᱩᱭ ᱧᱮᱞ ᱠᱮᱜᱼᱟ, ᱢᱟᱹᱡᱷᱤ ᱦᱚᱸ ᱵᱟᱭ ᱵᱟᱹᱲᱤᱡᱼᱟ, ᱱᱟᱭᱠᱮ ᱦᱚᱸ ᱵᱟᱭ ᱵᱟᱹᱲᱤᱡᱼᱟ, ᱵᱚᱸᱜᱟ ᱦᱚᱸ ᱵᱟᱠᱚ ᱵᱟᱹᱲᱤᱡᱼᱟ, ᱥᱚᱢᱟᱡᱽ ᱛᱮᱦᱚᱸ ᱵᱟᱝ ᱵᱟᱹᱲᱤᱡᱼᱟ, ᱦᱟᱺᱰᱤ ᱜᱮ ᱟᱵᱚᱭ ᱵᱟᱹᱲᱤᱡ ᱮᱫ ᱵᱚᱱᱟ᱾ ᱱᱚᱣᱟ ᱦᱟᱺᱰᱤ ᱵᱚᱱ ᱥᱟᱦᱟᱭᱟ᱾ ᱦᱟᱺᱰᱤ ᱵᱚᱱ ᱚᱪᱚᱜ ᱠᱮᱫᱟ ᱢᱟᱱᱮ ᱟᱹᱫᱤᱵᱟᱹᱥᱤ ᱫᱚ ᱯᱷᱮᱨ ᱴᱷᱤᱠ ᱵᱚᱱ ᱛᱟᱦᱮᱱᱟ᱾ ᱟᱵᱚᱭᱤᱡ ᱥᱟᱱᱛᱟᱲᱤ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱟᱨ ᱡᱟᱦᱮᱨ ᱟᱭᱳ ᱞᱮᱠᱟ ᱥᱩᱢᱤᱛᱨᱟ ᱢᱩᱨᱢᱩ ᱟᱨ ᱟᱵᱚᱣᱟᱜ ᱱᱚᱣᱟ ᱢᱟᱹᱱ ᱢᱟᱹᱪᱤ ᱨᱮ ᱫᱩᱲᱩᱵ ᱟᱠᱟᱱ ᱥᱟᱱᱟᱢ ᱜᱚᱢᱠᱮ ᱠᱚ, ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱟᱵᱚᱨᱮᱱ ᱥᱟᱱᱟᱢ ᱜᱚ ᱵᱟᱵᱟ, ᱵᱚᱭᱦᱟ ᱢᱤᱥᱤ ᱠᱚ, ᱥᱟᱱᱟᱢ ᱢᱟᱹᱡᱷᱤ ᱟᱨ ᱱᱟᱭᱠᱮ ᱵᱟᱵᱟ ᱠᱚ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱥᱮᱸᱜᱮᱞ ᱡᱚᱦᱟᱨ, ᱦᱩᱞ ᱡᱚᱦᱟᱨ᱾ ᱛᱚ ᱱᱤᱛ ᱟᱵᱚ ᱵᱤᱪᱟᱹᱨ ᱨᱮᱱᱟᱜ ᱫᱤᱱ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱠᱟᱛᱮ ᱛᱮᱦᱮᱧ 75 ᱥᱟᱞ ᱯᱟᱨᱚᱢᱮᱱᱟ᱾ ᱥᱟᱱᱟᱢ ᱡᱟᱹᱛᱤ ᱛᱮᱦᱮᱧ 12 ᱪᱩᱲᱟᱹ 14 ᱪᱟᱲᱩ ᱩᱱᱠᱩ ᱫᱚ ᱢᱟᱹᱱᱢᱤ ᱞᱮᱠᱟ ᱠᱚ ᱡᱷᱟᱞᱠᱟᱜ ᱠᱟᱱᱟ᱾ ᱢᱮᱱᱠᱷᱟᱱ ᱱᱚᱣᱟ ᱫᱤᱥᱚᱢ ᱨᱮᱱ ᱟᱵᱚ ᱜᱮ ᱯᱩᱭᱞᱩ ᱢᱟᱱᱣᱟ, ᱟᱹᱫᱤᱢ ᱡᱟᱹᱛᱤ ᱟᱹᱫᱤᱵᱟᱹᱥᱤ᱾ ᱢᱮᱱᱠᱷᱟᱱ ᱛᱤᱦᱤᱧ ᱫᱚ ᱟᱵᱚ ᱜᱩᱡᱩᱜ, ᱨᱮᱡᱚᱜ, ᱟᱫᱚᱜ ᱨᱮᱜᱮ ᱢᱮᱱᱟᱜ ᱵᱚᱱᱟ᱾ ᱱᱚᱣᱟ ᱞᱟᱹᱜᱤᱫ ᱛᱮ ᱥᱟᱞᱠᱷᱟᱱ ᱢᱩᱨᱢᱩ ᱯᱩᱨᱟᱹ ᱵᱷᱟᱨᱚᱛ ᱟᱨ ᱵᱷᱟᱨᱚᱛ ᱨᱮᱱᱟᱜ ᱵᱟᱦᱨᱮ, ᱱᱮᱯᱟᱞ, ᱵᱷᱩᱴᱟᱱ, ᱵᱟᱝᱞᱟᱫᱮᱥ, BBC London ᱨᱮ ᱠᱷᱚᱵᱚᱨᱮ ᱥᱮᱴᱮᱨ ᱫᱟ, ᱟᱹᱫᱤᱵᱟᱹᱥᱤ ᱵᱟᱧᱪᱟᱜ ᱞᱟᱹᱜᱤᱫ ᱛᱮ ᱮᱴᱟᱜ ᱢᱟᱱᱣᱟ ᱠᱚ ᱞᱮᱠᱟ ᱛᱮᱦᱮᱧ ᱟᱵᱚ ᱱᱚᱣᱟ ᱫᱤᱥᱚᱢ ᱨᱮᱱ ᱢᱟᱹᱞᱤᱠ ᱠᱷᱩᱴ ᱠᱷᱟᱹᱴᱤ ᱦᱚᱲ ᱛᱮᱦᱮᱧ ᱫᱚ ᱟᱵᱚ ᱵᱷᱤᱠᱟᱹᱨᱤ ᱵᱚᱱ ᱵᱮᱱᱟᱣ ᱮᱱᱟ᱾ ᱛᱮᱦᱮᱧ ᱫᱚ ᱟᱵᱚ ᱨᱮᱡᱟ ᱠᱩᱞᱤ, ᱦᱟᱺᱰᱤ ᱟᱹᱠᱷᱨᱤᱧ, ᱫᱟᱹᱛᱟᱹᱱᱤ ᱥᱟᱠᱟᱢ ᱟᱹᱠᱷᱨᱤᱧ, ᱟᱨ ᱟᱵᱚ ᱫᱚ ᱦᱟᱴ ᱯᱟᱛᱟ ᱵᱟᱡᱟᱨ ᱨᱮᱜᱮ ᱡᱩᱝᱜᱩᱞᱤ ᱡᱟᱱᱣᱟᱨ ᱞᱮᱠᱟ ᱢᱮᱱᱟᱜ ᱵᱚᱱᱟ᱾ ᱚᱱᱟ ᱞᱟᱹᱜᱤᱫ ᱛᱮ ᱢᱮᱱ ᱮᱫᱟ, ᱟᱵᱚᱨᱮᱱ ᱜᱚᱢᱠᱮ ᱥᱟᱞᱠᱷᱟᱱ ᱢᱩᱨᱢᱩ, ᱫᱮᱞᱟ ᱵᱚᱱ ᱟᱹᱫᱤᱵᱟᱹᱥᱤ, ᱟᱯᱮ ᱤᱧ ᱜᱚᱲᱚᱣᱟᱹᱧ ᱯᱮ, ᱤᱧ ᱟᱯᱮᱧ ᱡᱤᱛᱠᱟᱹᱨ ᱯᱮᱭᱟ᱾ ᱛᱚ ᱱᱚᱣᱟ ᱞᱟᱹᱜᱤᱫ ᱛᱮ ᱥᱟᱞᱠᱷᱟᱱ ᱢᱩᱨᱢᱩᱭ ᱢᱮᱱ ᱠᱮᱜᱼᱟ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱥᱤᱫᱩ ᱢᱩᱨᱢᱩ ᱟᱨ ᱵᱤᱨᱥᱟ ᱢᱩᱱᱰᱟᱣᱟᱜ ᱡᱟᱦᱟᱸ ᱠᱩᱠᱢᱩ ᱛᱟᱦᱮᱸ ᱠᱟᱱᱟ, ᱚᱱᱟ ᱯᱩᱨᱩᱱ ᱞᱟᱹᱜᱤᱫ ᱛᱮ ᱱᱤᱛ ᱱᱩᱭ ᱥᱟᱞᱠᱷᱟᱱ ᱢᱩᱨᱢᱩᱭ ᱧᱮᱞ ᱠᱮᱜᱼᱟ, ᱟᱵᱚ ᱥᱚᱢᱟᱡᱽ ᱨᱮ ᱟᱵᱚ ᱪᱮᱫᱟᱜ ᱵᱚᱱ ᱜᱩᱡᱩᱜ ᱠᱟᱱᱟ, ᱪᱮᱫᱟᱜ ᱵᱟᱠᱚ ᱨᱮᱡ ᱮᱫ ᱵᱚᱱᱟ, ᱪᱮᱫᱟᱜ ᱱᱤᱭᱟᱹ ᱫᱤᱥᱚᱢ ᱨᱮᱱ ᱠᱷᱩᱴᱠᱷᱟᱹᱴᱤ ᱦᱚᱲ ᱛᱮᱦᱮᱧ ᱟᱵᱚ ᱠᱚᱭᱢᱟᱨ ᱡᱩᱜᱤ ᱵᱚ ᱥᱟᱡᱟᱣ ᱮᱱᱟ᱾ ᱱᱚᱣᱟᱭ ᱧᱮᱞ ᱠᱮᱜᱼᱟ, ᱟᱵᱚᱣᱟᱜ ᱥᱚᱢᱟᱡᱽ ᱨᱮ ᱜᱩᱡᱩᱜ ᱨᱮᱱᱟᱜ ᱢᱤᱫᱴᱟᱝ ᱠᱟᱨᱚᱱ, ᱟᱵᱚ ᱫᱚ ᱵᱩᱞᱩᱜ ᱠᱟᱨᱚᱱ ᱛᱮᱵᱚ ᱜᱩᱡᱩᱜ ᱠᱟᱱᱟ᱾ ᱛᱮᱦᱮᱧ ᱡᱩᱫᱤ ᱟᱵᱚ ᱵᱚᱱ ᱧᱮᱞᱟ, ᱟᱵᱚ ᱥᱚᱢᱟᱡᱽ ᱨᱮᱱ ᱠᱷᱟᱢ ᱠᱷᱩᱱᱴᱤ, ᱢᱟᱹᱡᱷᱤ, ᱯᱟᱨᱜᱟᱱᱟ, ᱱᱟᱭᱠᱮ ᱠᱚ ᱡᱮᱛᱮ ᱱᱤᱛᱚᱜ ᱫᱚ ᱦᱟᱺᱰᱤ ᱧᱩ ᱵᱩᱞᱩᱜ ᱨᱮᱜᱮ ᱢᱮᱱᱟᱜ ᱠᱚᱣᱟ᱾ ᱟᱛᱳ ᱨᱮᱱᱟᱜ ᱚᱵᱚᱥᱛᱷᱟ ᱪᱮᱫ ᱢᱮᱱᱟᱜᱼᱟ, ᱥᱚᱢᱟᱡᱽ ᱨᱮᱱᱟᱜ ᱚᱵᱚᱥᱛᱷᱟ ᱪᱮᱫ ᱢᱮᱱᱟᱜᱼᱟ, ᱫᱷᱚᱨᱚᱢ ᱨᱮᱱᱟᱜ ᱚᱵᱚᱥᱛᱷᱟ ᱪᱮᱫ ᱢᱮᱱᱟᱜᱼᱟ, ᱟᱵᱚᱨᱮᱱ ᱛᱤᱨᱞᱟᱹ ᱠᱚ ᱜᱚᱴᱟ ᱫᱤᱱ ᱜᱮ ᱨᱮᱯ, ᱫᱷᱚᱨᱥᱚᱱ, ᱠᱷᱩᱱ ᱦᱩᱭᱩᱜ ᱠᱟᱱᱟ᱾ ᱪᱤᱠᱟᱹ ᱛᱮᱵᱚᱱ ᱵᱟᱧᱪᱟᱜᱼᱟ? ᱟᱵᱚᱣᱟᱜ ᱥᱟᱱᱛᱟᱞᱤ ᱯᱟᱹᱨᱥᱤ ᱚᱞ ᱯᱟᱲᱦᱟᱣ ᱪᱮᱫᱟᱜ ᱵᱟᱭ ᱞᱟᱹᱜᱩᱜ ᱠᱟᱱᱟ? ᱟᱵᱚᱨᱮᱱ ᱢᱟᱹᱡᱷᱤ ᱵᱟᱵᱟ ᱠᱚ ᱢᱟᱹᱱ ᱪᱮᱫᱟᱜ ᱵᱟᱵᱚᱱ ᱧᱟᱢ ᱮᱫᱟ? ᱪᱮᱫᱟᱜ ᱱᱤᱛ ᱡᱚᱵᱚᱨ ᱛᱮᱠᱚ ᱦᱤᱱᱫᱩᱭᱮᱫ ᱵᱚᱱᱟ? ᱟᱥᱟᱢ ᱨᱮᱱ ᱟᱹᱫᱤᱵᱟᱹᱥᱤ ᱱᱤᱛᱚᱜ ᱪᱮᱫᱟᱜ ST ᱵᱟᱝ ᱠᱚ ᱵᱮᱱᱟᱜ ᱠᱟᱱᱟ? ᱡᱷᱟᱲᱠᱷᱚᱸᱰ ᱨᱟᱡᱽ ᱧᱟᱢ ᱠᱟᱛᱮ ᱦᱚᱸ ᱪᱮᱫᱟᱜ ᱱᱤᱛᱚᱜ ᱟᱵᱚ ᱚᱸᱰᱮ ᱟᱹᱫᱤᱵᱟᱹᱥᱤ ᱫᱤᱞᱞᱤ ᱵᱳᱢᱵᱟᱭ ᱠᱚ ᱪᱟᱞᱟᱜ ᱠᱟᱱᱟ? ᱱᱚᱣᱟ ᱞᱟᱹᱜᱤᱫ ᱛᱮ ᱧᱮᱞ ᱠᱮᱫᱟ 1 ᱱᱚᱢᱵᱚᱨ ᱵᱩᱞᱩᱜ᱾ ᱟᱵᱚᱨᱮᱱ ᱢᱟᱹᱡᱷᱤ ᱯᱟᱨᱜᱟᱱᱟ ᱢᱟ ᱡᱟᱱᱟᱢ ᱠᱷᱚᱱ ᱜᱩᱡᱩᱜ, ᱚᱱᱟ ᱡᱟᱱᱟᱢ ᱨᱮᱦᱚᱸ ᱦᱟᱺᱰᱤ, ᱜᱩᱡᱩᱜ ᱨᱮᱦᱚᱸ ᱦᱟᱺᱰᱤ, ᱵᱟᱦᱟ ᱥᱚᱦᱨᱟᱭ ᱨᱮᱦᱚᱸ ᱦᱟᱺᱰᱤ, ᱵᱟᱯᱞᱟᱭ ᱠᱷᱟᱱ ᱚᱸᱰᱮ 50 ᱴᱩᱠᱩᱡ ᱜᱟᱱ ᱦᱟᱺᱰᱤ ᱫᱤᱯᱤᱞ ᱟᱛᱮᱫ ᱠᱚ ᱦᱤᱡᱩᱜᱼᱟ᱾ ᱡᱮᱛᱮ ᱠᱚ ᱵᱩᱞ ᱠᱚᱜᱼᱟ ᱟᱨ ᱟᱠᱚ ᱠᱚ ᱞᱟᱹᱲᱦᱟᱹᱭᱟ᱾ ᱵᱟᱦᱟ ᱨᱮᱦᱚᱸ ᱥᱚᱦᱨᱟᱭ ᱨᱮᱦᱚᱸ ᱞᱟᱹᱲᱦᱟᱹᱭ, ᱫᱚᱝ ᱞᱟᱜᱽᱲᱮ ᱮᱱᱮᱡ ᱨᱮᱦᱚᱸ ᱞᱟᱹᱲᱦᱟᱹᱭ᱾ ᱪᱮᱫ ᱦᱩᱭᱩᱜ ᱠᱟᱱᱟ? ᱦᱟᱺᱰᱤ ᱛᱮ ᱟᱵᱚᱣᱟᱜ ᱯᱷᱟᱭᱫᱟ ᱦᱩᱭᱩᱜ ᱠᱟᱱᱟ? ᱧᱮᱞ ᱠᱟᱭ ᱟᱵᱚ ᱫᱷᱚᱨᱚᱢ ᱧᱩᱛᱩᱢ ᱛᱮ ᱚᱱᱟ ᱦᱟᱺᱰᱤ ᱜᱮᱭ ᱜᱚᱡ ᱮᱫ ᱵᱚᱱᱟ, ᱦᱟᱺᱰᱤ ᱧᱩ ᱠᱟᱛᱮ ᱠᱚ ᱮᱲᱮᱭᱮᱫ ᱵᱚᱱᱟ, ᱟᱨ ᱟᱵᱚᱣᱟᱜ ᱡᱩᱢᱤ ᱡᱟᱭᱜᱟ ᱦᱚᱸᱠᱚ ᱨᱮᱡ ᱮᱫ ᱵᱚᱱᱟ ᱩᱱᱠᱩ ᱫᱤᱠᱩ᱾ ᱟᱵᱚᱨᱮᱱ ᱚᱞ ᱠᱚᱲᱟ ᱠᱩᱲᱤ ᱪᱟᱹᱠᱨᱤ ᱵᱟᱠᱚ ᱧᱟᱢ ᱮᱫᱟ, ᱯᱷᱟᱥᱴ ᱰᱤᱵᱤᱡᱚᱱ ᱨᱮ ᱵᱟᱠᱚ ᱯᱟᱥᱚᱜ ᱠᱟᱱᱟ, ᱚᱠᱟ ᱥᱮᱫ ᱦᱚᱸ ᱵᱟᱠᱚ ᱜᱟᱱᱚᱜ ᱠᱟᱱ ᱛᱮ ᱟᱫᱷᱟ ᱫᱤᱱ ᱨᱮ ᱦᱟᱺᱰᱤ ᱯᱟᱹᱣᱨᱟᱹ ᱧᱩ ᱠᱟᱛᱮ ᱟᱡ ᱨᱮᱱ ᱵᱟᱹᱦᱩᱭ ᱫᱟᱞᱮᱭᱟ, ᱟᱡ ᱜᱚ ᱟᱡ ᱵᱟᱵᱟᱭ ᱫᱟᱞᱮᱭᱟ, ᱚᱲᱟᱜ ᱨᱮᱱᱟᱜ ᱦᱩᱲᱩ ᱪᱟᱣᱞᱮᱭ ᱠᱩᱢᱵᱽᱲᱩᱭᱟ᱾ ᱥᱚᱢᱟᱡᱽ ᱰᱟᱢᱟᱰᱳᱞᱚᱜ ᱠᱟᱱᱟ᱾ ᱱᱚᱣᱟᱛᱮ ᱧᱮᱞ ᱠᱮᱜᱼᱟ ᱵᱚᱱ ᱟᱵᱚ ᱛᱟᱭᱚᱢ ᱨᱮᱱᱟᱜ 1 ᱱᱚᱢᱵᱚᱨ ᱠᱟᱨᱚᱱ ᱦᱩᱭᱩᱜ ᱠᱟᱱᱟ ᱦᱟᱺᱰᱤ᱾ ᱱᱚᱣᱟᱛᱮ ᱥᱟᱞᱠᱷᱟᱱ ᱢᱩᱨᱢᱩᱭ ᱞᱟᱹᱭᱟ, ᱦᱟᱺᱰᱤ ᱡᱩᱫᱤ ᱵᱟᱵᱚᱱ ᱥᱟᱦᱟ ᱞᱮᱜᱼᱟ, ᱟᱹᱫᱤᱵᱟᱹᱥᱤ ᱵᱟᱝ ᱵᱚᱱ ᱵᱟᱧᱪᱟᱜᱼᱟ᱾ ᱮᱴᱟᱜ ᱥᱚᱢᱟᱡᱽ ᱡᱩᱫᱤ ᱵᱚᱱ ᱧᱮᱞᱟ, ᱦᱤᱱᱫᱩ ᱠᱚᱣᱟᱜ ᱫᱩᱨᱜᱟᱹ ᱯᱩᱡᱟᱹ, ᱡᱚᱛᱚ ᱦᱟᱺᱰᱤ ᱫᱚᱠᱟᱱ ᱠᱚ ᱵᱚᱱᱫᱚ ᱠᱟᱜᱼᱟ᱾ ᱦᱟᱺᱰᱤᱢ ᱪᱟᱹᱞᱩ ᱟᱠᱟᱫ ᱥᱮ ᱠᱚ ᱟᱱᱫᱟᱨ ᱢᱮᱭᱟ᱾ ᱦᱟᱺᱰᱤ ᱧᱩ ᱠᱟᱛᱮ ᱡᱩᱫᱤ ᱯᱩᱡᱟᱹ ᱨᱮᱢ ᱵᱚᱞᱚᱜᱼᱟ, ᱛᱟᱦᱞᱮ ᱠᱚ ᱟᱱᱫᱟᱨ ᱢᱮᱭᱟ᱾ ᱠᱚᱨᱟᱣ ᱟᱠᱚ ᱥᱮ ᱵᱟᱝ? ᱟᱨ ᱟᱵᱚᱨᱮᱱ ᱫᱚ ᱮᱠᱫᱚᱢ ᱵᱩᱞ ᱦᱟᱛᱟᱲ ᱦᱩᱛᱩᱲ ᱠᱚᱜᱼᱟᱭ ᱟᱨ ᱯᱚᱨᱚᱵᱚᱜᱼᱟᱭ᱾ ᱵᱷᱟᱹᱜᱤ ᱯᱚᱨᱚᱵᱽ ᱪᱟᱞᱟᱜᱼᱟ? ᱟᱵᱚᱨᱮᱱ ᱫᱚ ᱮᱠᱫᱚᱢ ᱱᱚᱰᱮ ᱵᱚᱸᱜᱟ ᱵᱚᱸᱜᱟ ᱛᱮ ᱡᱟᱦᱮᱨ ᱨᱮ ᱟᱵᱚ ᱱᱟᱭᱠᱮ ᱜᱮᱭ ᱧᱩᱭᱮᱜᱼᱟ, ᱢᱟᱹᱡᱷᱤ ᱦᱟᱲᱟᱢ ᱦᱚᱸᱭ ᱧᱩᱭᱮᱜᱼᱟ᱾ ᱚᱱᱟᱛᱮ ᱟᱵᱚᱨᱮᱱ ᱱᱤᱛ ᱵᱚᱱ ᱧᱮᱞ ᱠᱟᱜᱼᱟ, ᱢᱟᱹᱡᱷᱤ ᱱᱟᱭᱠᱮ ᱜᱮ ᱥᱚᱠᱛᱚᱭ ᱵᱩᱞ ᱠᱚᱜ ᱠᱟᱱᱟ, ᱛᱚ ᱟᱡᱨᱮᱱ ᱪᱮᱞᱟ ᱠᱚᱠᱚ ᱪᱤᱠᱟᱹᱜᱼᱟ? ᱴᱷᱤᱠ ᱠᱚ ᱛᱟᱦᱮᱱᱟ? ᱮᱠᱫᱚᱢ ᱱᱚᱣᱟ ᱦᱚᱛᱮᱡ ᱛᱮ ᱥᱟᱞᱠᱷᱟᱱ ᱢᱩᱨᱢᱩᱭ ᱢᱮᱱ ᱠᱮᱫᱟ ᱡᱮ ᱦᱟᱺᱰᱤ ᱵᱚᱸᱜᱟ ᱟᱨ ᱦᱟᱺᱰᱤ ᱯᱟᱹᱣᱨᱟᱹ ᱛᱮ ᱟᱵᱚᱣᱟᱜ ᱱᱚᱣᱟ ᱫᱷᱚᱨᱚᱢ ᱠᱟᱹᱢᱤ ᱱᱚᱣᱟ ᱵᱚᱱ ᱵᱚᱫᱚᱞᱟ᱾ ᱮᱴᱟᱜ ᱡᱟᱹᱛ ᱠᱚ ᱵᱚᱫᱚᱞ ᱠᱮᱜᱼᱟ, ᱪᱮᱛᱟᱱ ᱥᱮᱫ ᱨᱮᱠᱚ ᱨᱟᱠᱟᱵ ᱮᱱᱟ᱾ ᱟᱵᱚ ᱡᱟᱹᱛ ᱵᱟᱵᱚ ᱵᱚᱫᱚᱞ ᱞᱮᱜᱼᱟ, ᱚᱱᱟᱛᱮ ᱱᱤᱛ ᱵᱚ ᱛᱟᱭᱚᱢᱚᱜ ᱠᱟᱱᱟ᱾ ᱚᱱᱟᱛᱮ ᱢᱮᱱᱫᱟ, ᱫᱮᱞᱟ, ᱡᱮᱛᱮ ᱦᱚᱲ ᱠᱚ ᱞᱟᱹᱭᱟ, ᱦᱟᱺᱰᱤ ᱯᱟᱹᱣᱨᱟᱹ ᱵᱚᱞᱚ ᱠᱟᱛᱮ ᱥᱤᱢ ᱛᱟᱯᱟᱢ ᱟᱠᱷᱲᱟ ᱨᱮ ᱢᱟᱱᱟ ᱜᱮᱭᱟ, ᱦᱟᱺᱰᱤ ᱯᱟᱹᱣᱨᱟᱹ ᱵᱚᱞᱚ ᱠᱟᱛᱮ ᱡᱟᱛᱨᱟ ᱨᱮ ᱵᱚᱞᱚᱱ ᱢᱟᱱᱟ ᱜᱮᱭᱟ᱾ ᱱᱤᱛ ᱚᱠᱚᱭ ᱢᱮᱱᱫᱟ ᱦᱟᱺᱰᱤ ᱯᱟᱹᱣᱨᱟᱹ ᱫᱚ ᱟᱹᱰᱤ ᱵᱮᱥ ᱜᱮᱭᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱩ ᱫᱚᱠᱚ ᱢᱮᱱᱫᱟ ᱦᱟᱺᱰᱤ ᱵᱚᱱ ᱵᱟᱧᱪᱟᱣᱟ, ᱦᱟᱺᱰᱤ ᱵᱟᱧᱪᱟᱣ, ᱦᱟᱺᱰᱤ ᱧᱩ ᱠᱟᱛᱮ ᱴᱨᱮᱱ ᱠᱚ ᱪᱟᱞᱟᱣ ᱦᱚᱪᱚ ᱢᱟ, ᱵᱟᱠᱚ ᱪᱟᱞᱟᱣ ᱦᱚᱪᱚ ᱢᱟ, ᱠᱟᱹᱨᱠᱷᱟᱱᱟ ᱨᱮᱠᱚ ᱪᱟᱹᱠᱨᱤ ᱦᱚᱪᱚ ᱢᱟ, ᱵᱟᱠᱚ ᱪᱟᱹᱠᱨᱤ ᱦᱚᱪᱚ ᱢᱟ, ᱥᱠᱩᱞ ᱠᱚ ᱢᱟᱥᱴᱟᱨ ᱦᱚᱪᱚ ᱢᱟ, ᱵᱟᱠᱚ ᱢᱟᱥᱴᱟᱨ ᱦᱚᱪᱚ ᱢᱟ᱾ ᱚᱱᱟᱛᱮ ᱦᱟᱺᱰᱤ ᱫᱚ ᱡᱮᱛᱮ ᱦᱚᱲ ᱠᱚ ᱚᱪᱚᱜ ᱠᱮᱫᱟ, ᱟᱵᱚ ᱵᱟᱵᱚ ᱚᱪᱚᱜ ᱠᱟᱫᱟ, ᱚᱱᱟᱛᱮ ᱱᱤᱛ ᱟᱵᱚ ᱵᱚᱱ ᱜᱩᱡᱩᱜ ᱠᱟᱱᱟ᱾ ᱚᱱᱟᱛᱮ ᱥᱟᱞᱠᱷᱟᱱ ᱢᱩᱨᱢᱩᱭ ᱧᱮᱞ ᱠᱮᱜᱼᱟ, ᱢᱟᱹᱡᱷᱤ ᱦᱚᱸ ᱵᱟᱭ ᱵᱟᱹᱲᱤᱡᱼᱟ, ᱱᱟᱭᱠᱮ ᱦᱚᱸ ᱵᱟᱭ ᱵᱟᱹᱲᱤᱡᱼᱟ, ᱵᱚᱸᱜᱟ ᱦᱚᱸ ᱵᱟᱠᱚ ᱵᱟᱹᱲᱤᱡᱼᱟ, ᱥᱚᱢᱟᱡᱽ ᱛᱮᱦᱚᱸ ᱵᱟᱝ ᱵᱟᱹᱲᱤᱡᱼᱟ, ᱦᱟᱺᱰᱤ ᱜᱮ ᱟᱵᱚᱭ ᱵᱟᱹᱲᱤᱡ ᱮᱫ ᱵᱚᱱᱟ᱾ ᱱᱚᱣᱟ ᱦᱟᱺᱰᱤ ᱵᱚᱱ ᱥᱟᱦᱟᱭᱟ᱾ ᱦᱟᱺᱰᱤ ᱵᱚᱱ ᱚᱪᱚᱜ ᱠᱮᱫᱟ ᱢᱟᱱᱮ ᱟᱹᱫᱤᱵᱟᱹᱥᱤ ᱫᱚ ᱯᱷᱮᱨ ᱴᱷᱤᱠ ᱵᱚᱱ ᱛᱟᱦᱮᱱᱟ᱾ ᱚᱱᱟᱛᱮ ᱫᱮᱞᱟ ᱵᱚᱱ, ᱥᱟᱞᱠᱷᱟᱱ ᱢᱩᱨᱢᱩᱭ ᱢᱮᱱ ᱠᱮᱜᱼᱟ, ᱱᱤᱥᱟᱹ ᱵᱚ ᱪᱟᱵᱟᱭᱟ᱾ ᱟᱨ ᱱᱚᱣᱟᱭ ᱢᱮᱱᱮᱫ ᱛᱮᱜᱮ ᱱᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱫᱟᱞᱟᱞ ᱠᱚ ᱦᱟᱺᱰᱤ ᱧᱩ ᱛᱮ ᱦᱚᱲ ᱠᱚ ᱵᱩᱞ ᱠᱚᱣᱟ ᱟᱨ ᱰᱩᱯᱞᱤᱠᱮᱴ ᱦᱤᱨᱳ ᱵᱮᱱᱟᱣ ᱠᱟᱛᱮ ᱟᱵᱚᱨᱮᱱ ᱦᱚᱲ ᱥᱤᱯᱤᱮᱢ ᱨᱮᱠᱚ ᱟᱹᱠᱷᱨᱤᱧ ᱠᱮᱫ ᱠᱚᱣᱟ 34 ᱥᱟᱞ, ᱛᱨᱤᱱᱚᱢᱩᱞ ᱨᱮᱠᱚ ᱟᱹᱠᱷᱨᱤᱧ ᱠᱮᱫ ᱠᱚᱣᱟ 15 ᱥᱟᱞ, ᱚᱱᱠᱟᱜᱮ ᱠᱚᱝᱜᱨᱮᱥ ᱨᱮᱠᱚ ᱟᱹᱠᱷᱨᱤᱧ ᱠᱮᱫ ᱠᱚᱣᱟ᱾ ᱜᱚᱴᱟ ᱠᱚ ᱮᱱᱮᱡ ᱟᱹᱪᱩᱨ ᱠᱮᱫ ᱠᱚᱣᱟ, ᱪᱮᱫ ᱡᱩᱲᱩ ᱦᱚᱸ ᱵᱟᱝ ᱠᱚ ᱟᱹᱜᱩᱣᱟᱫ ᱵᱚᱣᱟ᱾ ᱟᱨ ᱱᱩᱭ ᱥᱟᱞᱠᱷᱟᱱ ᱢᱩᱨᱢᱩ ᱡᱩᱫᱤ ᱵᱟᱝᱜᱟᱞ ᱨᱮ ᱥᱟᱱᱛᱟᱞᱤ ᱵᱷᱟᱥᱟ ᱢᱳᱨᱪᱟ ᱵᱟᱭ ᱵᱮᱨᱮᱫ ᱠᱮᱭᱟ, ᱱᱚᱣᱟ ᱥᱟᱱᱛᱟᱞᱤ ᱵᱷᱟᱥᱟ ᱟᱵᱚᱣᱟᱜ ᱨᱚᱲ ᱡᱟᱱᱟᱢ ᱟᱲᱟᱝ ᱦᱚᱸ ᱵᱟᱝ ᱵᱟᱧᱪᱟᱣ ᱠᱚᱜᱼᱟ᱾ ᱛᱚ ᱱᱩᱭ ᱥᱟᱞᱠᱷᱟᱱ ᱢᱩᱨᱢᱩ ᱜᱮ ᱢᱮᱱ ᱮᱫᱟ, ᱫᱮᱞᱟ ᱵᱚᱱ ᱱᱤᱛ ᱫᱚ ᱟᱵᱚᱣᱟᱜ ᱢᱟᱨᱮ ᱰᱟᱦᱟᱨ, ᱵᱩᱞᱩᱜ, ᱨᱩᱢᱩᱜ, ᱰᱟᱸᱰᱚᱢ, ᱵᱟᱨᱚᱱ ᱢᱟᱱᱮ ᱵᱟᱨ, ᱚᱱᱫᱷᱚ ᱵᱤᱥᱥᱟᱥ ᱵᱚ ᱪᱟᱵᱟᱭᱟ᱾ ᱛᱤᱦᱤᱧᱟᱜ ᱡᱩᱜᱽ ᱞᱮᱠᱟ ᱛᱤᱦᱤᱧ ᱟᱵᱚ ᱡᱩᱢᱤᱫᱚᱜᱼᱟ ᱵᱚ, ᱟᱵᱚ ᱛᱟᱞᱟᱨᱮ ᱫᱩᱞᱟᱹᱲ ᱵᱚ ᱥᱟᱨᱥᱟᱣᱟ, ᱟᱵᱚᱣᱟᱜ ᱦᱟᱥᱟ ᱵᱚ ᱵᱟᱧᱪᱟᱣᱟ, ᱟᱵᱚᱣᱟᱜ ᱵᱷᱟᱥᱟ ᱵᱚ ᱵᱟᱧᱪᱟᱣᱟ, ᱟᱵᱚᱣᱟᱜ ᱡᱟᱹᱛᱤ ᱵᱚ ᱵᱟᱧᱪᱟᱣᱟ, ᱟᱵᱚᱣᱟᱜ ᱫᱷᱚᱨᱚᱢ ᱵᱚ ᱵᱟᱧᱪᱟᱣᱟ, ᱟᱨ ᱵᱟᱝᱠᱷᱟᱱ ᱟᱹᱫᱤᱵᱟᱹᱥᱤ ᱵᱟᱝ ᱵᱚᱱ ᱵᱟᱧᱪᱟᱜᱼᱟ᱾